ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱥᱩᱱᱤᱞ, ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱨᱤᱧ ᱞᱟᱹᱭ ᱟᱯᱮᱭᱟ, ᱛᱮᱦᱮᱧᱟᱜ ᱵᱷᱤᱰᱤᱭᱳ ᱨᱮ ᱤᱱᱟᱹ ᱠᱟᱛᱷᱟ ᱜᱤᱧ ᱥᱮᱭᱟᱨ ᱟᱯᱮᱭᱟ ᱡᱮ ᱤᱭᱩᱴᱩᱵᱽ ᱪᱮᱱᱮᱞ ᱯᱨᱚᱢᱳᱴ ᱠᱟᱛᱮ ᱠᱳᱱᱳ ᱯᱷᱟᱭᱫᱟ ᱢᱮᱱᱟᱜᱼᱟ ᱥᱮ ᱵᱟᱝ ᱯᱷᱟᱭᱫᱟ ᱢᱮᱱᱟᱜᱼᱟ᱾ ᱤᱭᱩᱴᱩᱵᱽ ᱪᱮᱱᱮᱞ ᱫᱚ ᱚᱠᱚᱭ ᱚᱠᱚᱭ ᱯᱨᱚᱢᱳᱴ ᱟᱵᱚ, ᱤᱧ ᱯᱨᱚᱢᱳᱴ ᱥᱮ ᱟᱢᱮᱢ ᱯᱨᱚᱢᱳᱴᱟ ᱥᱮ ᱡᱟᱦᱟᱸᱭ ᱵᱷᱤᱰᱤᱭᱳ ᱧᱮᱞᱮᱢ ᱟᱢᱮᱢ ᱯᱨᱚᱢᱳᱴᱟ, ᱚᱠᱚᱭ ᱯᱨᱚᱢᱳᱴ ᱟᱵᱚ? ᱯᱨᱚᱢᱳᱴ ᱠᱟᱛᱮ ᱡᱟᱦᱟᱱᱟᱜ ᱞᱟᱵᱷ ᱦᱩᱭᱩᱜᱼᱟ ᱥᱮ ᱵᱟᱝ ᱞᱟᱵᱷ ᱦᱩᱭᱩᱜᱼᱟ, ᱥᱮ ᱟᱵᱚ ᱯᱨᱚᱢᱳᱴ ᱠᱟᱛᱮ ᱟᱵᱚᱣᱟᱜ ᱞᱳᱠᱥᱟᱱ ᱜᱮ ᱦᱩᱭᱩᱜᱼᱟ ᱥᱮ ᱟᱵᱚᱣᱟᱜ ᱞᱚᱥ ᱜᱮ ᱦᱩᱭᱩᱜᱼᱟ, ᱤᱱᱟᱹ ᱠᱚ ᱠᱟᱛᱷᱟ ᱱᱤᱭᱟᱹ ᱵᱷᱤᱰᱤᱭᱳ ᱨᱤᱧ ᱜᱟᱞᱢᱟᱨᱟᱭᱟ᱾ ᱛᱚ ᱜᱟᱛᱮ ᱠᱚ, ᱟᱯᱮ ᱵᱩᱡᱽ ᱫᱟᱲᱮᱭᱟᱜ ᱠᱟᱱᱟ ᱯᱮ, ᱧᱮᱞ ᱯᱮ, ᱤᱭᱩᱴᱩᱵᱽ ᱪᱮᱱᱮᱞ ᱯᱨᱚᱢᱳᱴ ᱠᱟᱛᱮ ᱠᱳᱱᱳ ᱯᱷᱟᱭᱫᱟ ᱢᱮᱱᱟᱜᱼᱟ ᱥᱮ ᱵᱟᱝᱟ, ᱚᱱᱟᱜᱮ ᱟᱜᱮ ᱯᱷᱟᱥᱴ ᱨᱮᱜᱮ ᱦᱮᱡ ᱞᱮᱱ ᱜᱮ᱾ ᱜᱟᱛᱮ ᱠᱚ, ᱟᱯᱮ ᱡᱩᱫᱤ ᱢᱤᱫᱴᱤᱝ ᱤᱭᱩᱴᱩᱵᱽ ᱠᱨᱤᱭᱮᱴᱟᱨ ᱠᱟᱱᱟ ᱯᱮ, ᱟᱯᱮ ᱡᱩᱫᱤ ᱢᱤᱫᱴᱤᱝ ᱠᱚᱱᱴᱮᱱᱴ ᱠᱨᱤᱭᱮᱴᱟᱨ ᱠᱟᱱᱟ ᱯᱮ, ᱛᱟᱦᱚᱞᱮ ᱟᱯᱮᱭᱟᱜ ᱱᱤᱥᱪᱚᱭ ᱪᱮᱱᱮᱞ ᱢᱮᱱᱟᱜᱼᱟ᱾ ᱛᱚ ᱪᱮᱱᱮᱞ ᱢᱮᱱᱟᱜ ᱠᱷᱟᱱ ᱟᱯᱮ ᱛᱟᱦᱚᱞᱮ ᱱᱤᱥᱪᱚᱭ ᱵᱷᱤᱰᱤᱭᱳ ᱠᱚ ᱧᱮᱞ ᱤᱫᱤᱭᱮᱫᱟ ᱯᱮ᱾ ᱡᱟᱦᱟᱸᱭ ᱱᱤᱛᱚᱜ ᱡᱮ ᱴᱮᱠ ᱵᱷᱤᱰᱤᱭᱳ ᱠᱚᱨᱟᱣ ᱫᱚ, ᱱᱚᱣᱟ ᱴᱮᱠ ᱵᱷᱤᱰᱤᱭᱳ ᱦᱚᱸ ᱧᱮᱞᱮᱫ ᱛᱤᱧᱟᱹ ᱯᱮ᱾ ᱤᱧᱟᱹᱜ ᱵᱷᱤᱰᱤᱭᱳ ᱦᱚᱸ ᱡᱩᱫᱤ ᱡᱟᱦᱟᱸᱭ ᱢᱤᱫᱴᱤᱝ ᱥᱮᱬᱟ ᱠᱨᱤᱭᱮᱴᱟᱨ ᱴᱷᱮᱱ ᱥᱮ ᱢᱤᱫᱴᱤᱝ ᱥᱮᱬᱟ ᱤᱭᱩᱴᱩᱵᱟᱨ ᱴᱷᱮᱱ ᱯᱨᱚᱢᱳᱴ ᱩᱱ, ᱥᱮ ᱟᱯᱮ ᱦᱚᱸ ᱡᱩᱫᱤ ᱱᱚᱝᱠᱟ ᱵᱷᱟᱵᱟᱭ ᱫᱟᱯᱮ ᱡᱮ ᱟᱯᱮᱭᱟᱜ ᱵᱷᱤᱰᱤᱭᱳ ᱠᱚ ᱵᱷᱤᱭᱩᱡᱽ ᱵᱟᱝ ᱦᱤᱡᱩᱜ ᱠᱟᱱᱟ, ᱛᱚ ᱟᱯᱮ ᱦᱚᱸ ᱡᱩᱫᱤ ᱵᱷᱟᱵᱟᱭᱟᱯᱮ ᱡᱮ ᱯᱨᱚᱢᱳᱴ ᱟᱯᱮ, ᱛᱟᱦᱚᱞᱮ ᱟᱯᱮ ᱡᱟᱦᱟᱸ ᱵᱷᱟᱵᱟᱭ ᱫᱟᱯᱮ ᱚᱱᱟ ᱫᱚ ᱵᱷᱟᱹᱜᱤ ᱠᱟᱛᱷᱟ ᱠᱟᱱᱟ᱾ ᱪᱮᱫᱟᱜ ᱥᱮ ᱟᱢ ᱡᱩᱫᱤ ᱞᱟᱹᱭᱟᱢ ᱡᱮ ᱤᱧ ᱢᱤᱫᱴᱤᱝ ᱤᱭᱩᱴᱩᱵᱽ ᱪᱮᱱᱮᱞ ᱯᱨᱚᱢᱳᱴ ᱛᱤᱧᱟᱹ, ᱛᱟᱦᱚᱞᱮ ᱦᱮᱸ, ᱯᱨᱚᱢᱳᱴ ᱛᱟᱢ᱾ ᱟᱢ ᱚᱱᱠᱟᱱ ᱦᱚᱲ ᱴᱷᱮᱱ ᱯᱨᱚᱢᱳᱴ ᱢᱮ ᱡᱟᱦᱟᱸᱭ ᱵᱤᱱᱟᱹ ᱯᱩᱭᱥᱟᱹ ᱛᱮ ᱯᱨᱚᱢᱳᱴ ᱜᱮᱭᱟ ᱠᱚ᱾ ᱟᱨ ᱡᱩᱫᱤ ᱟᱢᱮᱢ ᱞᱟᱹᱭᱟ ᱵᱟᱝᱟ, ᱤᱧ ᱫᱚ ᱯᱨᱚᱢᱳᱴ, ᱩᱱᱤ ᱞᱟᱹᱭᱫᱟ, ᱩᱱᱤ ᱦᱚᱲ ᱴᱷᱮᱡ ᱞᱟᱹᱭ ᱠᱟᱫᱤᱧᱟ ᱦᱚᱭᱛᱳ ᱯᱩᱭᱥᱟᱹ ᱟᱛᱮ ᱯᱨᱚᱢᱳᱴ ᱛᱤᱱᱟᱹᱝ, ᱛᱚ ᱯᱩᱭᱥᱟᱹ ᱟᱛᱮ ᱫᱚ ᱟᱞᱚᱯᱮ ᱯᱨᱚᱢᱳᱴᱟ᱾ ᱯᱨᱚᱢᱳᱴ ᱠᱷᱟᱱ ᱯᱮ ᱮᱢᱱᱤ ᱛᱮ ᱢᱚᱪᱟ ᱨᱮᱱᱟᱜ ᱠᱟᱛᱷᱟ ᱛᱮ ᱡᱩᱫᱤ ᱯᱨᱚᱢᱳᱴ ᱠᱷᱟᱱᱮ ᱴᱷᱤᱠ ᱜᱮᱭᱟ, ᱛᱟᱦᱚᱞᱮ ᱟᱹᱰᱤ ᱱᱟᱯᱟᱭ ᱜᱮ᱾ ᱟᱨ ᱵᱟᱝᱠᱷᱟᱱ ᱫᱚ ᱟᱢ ᱡᱩᱫᱤ ᱯᱩᱭᱥᱟᱹ ᱟᱛᱮ ᱯᱨᱚᱢᱳᱴ ᱟᱢ, ᱡᱩᱫᱤ ᱱᱚᱰᱮ ᱥᱟᱵᱥᱠᱨᱟᱭᱵᱟᱨ ᱦᱚᱸ ᱵᱟᱝ ᱧᱟᱢ ᱠᱚᱣᱟᱢ, ᱥᱟᱵᱥᱠᱨᱟᱭᱵᱟᱨ ᱦᱚᱸ ᱵᱟᱝ ᱧᱟᱢ ᱠᱚᱣᱟᱢ, ᱵᱷᱤᱭᱩᱥ ᱦᱚᱸ ᱵᱟᱝ ᱧᱟᱢ ᱠᱚᱣᱟᱢ, ᱛᱟᱦᱚᱞᱮ ᱯᱨᱚᱢᱳᱴ ᱠᱟᱛᱮ ᱠᱳᱱᱳ ᱞᱟᱵᱷ ᱢᱮᱱᱟᱜᱼᱟ? ᱵᱟᱝ, ᱠᱳᱱᱳ ᱞᱟᱵᱷ ᱵᱟᱹᱪᱩᱜᱼᱟ᱾ ᱛᱚ ᱯᱷᱟᱥᱴ ᱨᱤᱧ ᱦᱮᱡ ᱞᱮᱱ ᱜᱮ᱾ ᱧᱮᱞ ᱢᱮ, ᱟᱢ ᱡᱩᱫᱤ ᱱᱤᱛᱚᱜ ᱤᱭᱩᱴᱩᱵᱽ ᱪᱮᱱᱮᱞ ᱯᱨᱚᱢᱳᱴ ᱟᱢ ᱥᱟᱱᱟᱭᱮᱫ ᱢᱮᱭᱟ, ᱛᱟᱦᱚᱞᱮ ᱯᱨᱚᱢᱳᱴ ᱢᱮ᱾ ᱪᱮᱫᱟᱜ ᱤᱧ ᱞᱟᱹᱭᱟᱢ ᱠᱟᱱᱟ, ᱧᱮᱞ ᱢᱮ, ᱮᱢᱱᱤ ᱛᱮ ᱥᱟᱵ ᱢᱮ ᱟᱵᱚᱣᱟᱜ, ᱥᱟᱵ ᱢᱮ ᱟᱢᱟᱜ ᱪᱮᱱᱮᱞ ᱨᱮ ᱵᱷᱤᱭᱩᱡᱽ ᱵᱟᱝ ᱦᱤᱡᱩᱜ ᱠᱟᱱᱟ, ᱥᱟᱵ ᱢᱮ ᱤᱧᱟᱹᱜ ᱪᱮᱱᱮᱞ ᱨᱮᱦᱚᱸ ᱡᱩᱫᱤ ᱵᱷᱤᱭᱩᱡᱽ ᱵᱟᱝ ᱦᱤᱡᱩᱜ ᱠᱟᱱᱟ, ᱛᱟᱦᱚᱞᱮ ᱤᱧ ᱪᱮᱫ ᱤᱧ ᱪᱤᱠᱟᱹᱭᱟ? ᱤᱧ ᱪᱮᱫ ᱤᱧ ᱪᱤᱠᱟᱹᱭᱟ? ᱯᱟᱸᱡᱟ ᱵᱟᱹᱱᱩᱜ ᱢᱮ᱾ ᱛᱚᱠᱷᱚᱱ ᱤᱧ ᱢᱤᱫᱴᱤᱝ ᱤᱧᱟᱹᱜ ᱫᱤᱢᱟᱜᱽ ᱨᱮ ᱵᱚᱞᱚᱱᱟ ᱡᱮ ᱤᱧᱟᱹᱜ ᱤᱭᱩᱴᱩᱵᱽ ᱪᱮᱱᱮᱞ ᱴᱟᱜ ᱯᱨᱚᱢᱳᱴ ᱦᱚᱪᱚ ᱞᱮᱠᱷᱟᱱ ᱪᱮᱫ ᱞᱮᱠᱟ ᱜᱟᱱᱚᱜᱼᱟ᱾ ᱛᱚ ᱢᱤᱫᱴᱤᱝ ᱥᱮᱬᱟ ᱤᱭᱩᱴᱩᱵᱟᱨ ᱴᱷᱮᱱ ᱦᱚᱭᱛᱳ ᱯᱨᱚᱢᱳᱴ ᱦᱚᱪᱚ ᱠᱮᱫᱟᱢ, ᱡᱮ ᱩᱱᱤ ᱟᱭᱟᱜ ᱵᱷᱤᱰᱤᱭᱳ ᱨᱮ ᱞᱟᱹᱭ ᱠᱮᱫᱟᱭ, ᱩᱱᱤ ᱦᱚᱸ ᱯᱨᱚᱢᱳᱴ ᱞᱮᱠᱷᱟᱱ ᱪᱤᱠᱟᱹᱜᱼᱟ ᱡᱮ ᱟᱢᱟᱜ ᱪᱮᱱᱮᱞ ᱴᱟᱜ ᱡᱩᱫᱤ ᱯᱨᱚᱢᱳᱴᱟᱭ, ᱛᱟᱦᱚᱞᱮ ᱵᱟᱭ ᱪᱟᱱᱥ ᱵᱷᱤᱭᱩ ᱦᱮᱡ ᱨᱮᱱᱟᱜ ᱪᱟᱱᱥ ᱦᱚᱸ ᱛᱟᱦᱮᱱᱟ᱾ ᱟᱨ ᱟᱢᱟᱜ ᱪᱮᱱᱮᱞ ᱦᱚᱸ ᱨᱮᱝᱠ ᱨᱮᱱᱟᱜ ᱢᱤᱫᱴᱤᱡ ᱪᱟᱱᱥ ᱛᱟᱦᱮᱱᱟ᱾ ᱮᱢᱱᱤ ᱛᱮ ᱵᱷᱤᱭᱩᱡᱽ ᱵᱟᱝ ᱦᱤᱡᱩᱜ ᱠᱟᱱᱟ, ᱟᱨ ᱪᱮᱱᱮᱞ ᱯᱨᱚᱢᱳᱴ ᱞᱮᱠᱷᱟᱱ ᱩᱱᱤ ᱦᱚᱲ ᱦᱚᱸ ᱵᱟᱲᱟᱭᱟ ᱡᱮ ᱵᱟᱝ ᱭᱟ, ᱱᱩᱭᱟᱜ ᱪᱮᱱᱮᱞ ᱢᱤᱫᱴᱤᱡ ᱦᱮᱱᱟᱜ ᱛᱟᱭᱟ ᱡᱮ ᱯᱨᱚᱢᱳᱴ ᱛᱟᱭ ᱜᱤᱧ᱾ ᱛᱚ ᱯᱨᱚᱢᱳᱴ ᱞᱮᱠᱷᱟᱱᱮ ᱟᱢᱟᱜ ᱵᱷᱤᱰᱤᱭᱳ ᱦᱚᱸ ᱵᱷᱤᱭᱩᱡᱽ ᱦᱚᱸ ᱦᱮᱡ ᱫᱟᱲᱮᱭᱟᱜᱼᱟ, ᱨᱮᱝᱠ ᱦᱚᱸ ᱫᱟᱲᱮᱭᱟᱜᱼᱟ, ᱪᱮᱱᱮᱞ ᱦᱚᱸ ᱨᱮᱝᱠ ᱦᱚᱸ ᱫᱟᱲᱮᱭᱟᱜᱼᱟ᱾ ᱛᱚ ᱯᱨᱚᱢᱳᱴ ᱞᱮᱠᱷᱟᱱᱮ ᱯᱷᱟᱭᱫᱟ ᱦᱚᱸ ᱢᱮᱱᱟᱜᱼᱟ᱾ ᱟᱨ ᱯᱩᱨᱟᱹ ᱟᱨ ᱢᱤᱫᱴᱤᱝ ᱠᱟᱛᱷᱟ ᱦᱩᱭᱩᱜ ᱠᱟᱱᱟ, ᱟᱨ ᱢᱤᱫᱴᱤᱝ ᱥᱟᱵ ᱢᱮ ᱢᱤᱫᱴᱤᱝ ᱢᱤᱫᱴᱤᱝ ᱵᱷᱟᱹᱜᱤ ᱦᱚᱲ ᱴᱷᱮᱱ ᱜᱮ ᱟᱢ ᱯᱨᱚᱢᱳᱴ ᱦᱚᱪᱚᱭᱮᱫᱟᱢ, ᱢᱤᱫᱴᱤᱝ ᱟᱢᱟᱜ ᱤᱭᱩᱴᱩᱵᱽ ᱪᱮᱱᱮᱞ ᱯᱨᱚᱢᱳᱴ ᱦᱚᱪᱚ ᱠᱟᱫᱟᱢ, ᱛᱚ ᱥᱟᱵ ᱢᱮ ᱟᱢᱟᱜ ᱵᱷᱤᱰᱤᱭᱳ ᱠᱚ ᱯᱷᱟᱥᱴ ᱯᱷᱟᱥᱴ ᱫᱚ ᱟᱢᱟᱜ ᱯᱨᱚᱢᱳᱴ ᱦᱚᱪᱚᱭᱮᱫᱟᱢ ᱛᱚ ᱡᱟᱦᱟᱸᱭ ᱤᱭᱩᱴᱩᱵᱟᱨ ᱴᱷᱮᱱ, ᱟᱢ ᱯᱷᱟᱥᱴ ᱦᱚᱭᱛᱳ ᱟᱢᱟᱜ ᱵᱷᱤᱰᱤᱭᱳ ᱠᱚ ᱢᱟᱱᱮ ᱥᱟᱵᱥᱠᱨᱟᱭᱵᱟᱨ ᱠᱚ ᱦᱮᱡ ᱮᱱᱟ ᱠᱚ ᱟᱹᱰᱤ ᱞᱚᱜᱚᱱ ᱜᱮ, ᱢᱟᱱᱮ ᱵᱷᱤᱭᱩᱥ ᱦᱚᱸ ᱦᱮᱡ ᱮᱱᱟ ᱠᱚ, ᱛᱟᱨᱯᱚᱨᱮ ᱦᱚᱭᱛᱳ ᱟᱨᱚ ᱢᱟᱱᱮ ᱚᱠᱟ ᱨᱤᱞᱮᱴᱮᱰ ᱵᱷᱤᱰᱤᱭᱳᱢ ᱟᱯᱞᱳᱰᱮᱜᱼᱟ ᱚᱱᱟ ᱨᱤᱞᱮᱴᱮᱰ ᱨᱮ ᱵᱷᱤᱰᱤᱭᱳ ᱨᱮ ᱵᱷᱤᱭᱩᱡᱽ ᱵᱟᱝ ᱦᱤᱡᱩᱜᱼᱟ᱾ ᱯᱷᱟᱥᱴ ᱢᱤᱫ ᱫᱤᱱ ᱵᱟᱨᱥᱤᱧ ᱢᱤᱫ ᱥᱚᱯᱛᱟ ᱜᱟᱱ ᱵᱷᱤᱭᱩᱡᱽ ᱠᱚ ᱦᱤᱡᱩᱜ ᱟᱠᱚ, ᱛᱟᱨᱯᱚᱨᱮ ᱟᱫᱚ ᱵᱟᱠᱚ ᱦᱤᱡᱩᱜ ᱟᱠᱚ, ᱟᱡ ᱟᱡ ᱛᱮᱜᱮ ᱵᱟᱜᱟᱜ ᱟᱠᱚ, ᱟᱫᱚ ᱵᱟᱠᱚ ᱧᱮᱞᱟ ᱠᱚ᱾ ᱥᱮ ᱤᱭᱩᱴᱩᱵᱽ ᱪᱮᱱᱮᱞ ᱡᱮᱨᱚᱠᱚᱢ ᱚᱵᱚᱥᱛᱟ ᱨᱮᱜᱮ ᱛᱟᱦᱮᱸ ᱠᱟᱱᱟ ᱚᱱᱠᱟ ᱚᱵᱚᱥᱛᱟ ᱨᱮᱜᱮ ᱛᱟᱦᱮᱱᱟ᱾ ᱛᱚ ᱜᱟᱛᱮ ᱠᱚ ᱵᱩᱡᱽ ᱫᱟᱲᱮᱭᱟᱜ ᱠᱟᱱᱟ ᱯᱮ᱾ ᱛᱚ ᱧᱮᱞ ᱯᱮ ᱤᱭᱩᱴᱩᱵᱽ ᱪᱮᱱᱮᱞ ᱯᱨᱚᱢᱳᱴ ᱯᱮ ᱪᱮᱫ ᱠᱟᱱ, ᱚᱠᱚᱭ ᱠᱨᱤᱭᱮᱴᱟᱨ ᱴᱷᱮᱱ ᱯᱨᱚᱢᱳᱴ ᱯᱮ, ᱟᱯᱮᱭᱟᱜ ᱡᱮᱨᱚᱠᱚᱢ ᱥᱮᱢ ᱠᱮᱴᱟᱜᱚᱨᱤ ᱨᱮᱱᱟᱜ ᱪᱮᱱᱮᱞ, ᱥᱟᱵ ᱢᱮ ᱴᱮᱠ ᱠᱮᱴᱟᱜᱚᱨᱤ ᱨᱮᱱᱟᱜ ᱪᱮᱱᱮᱞ, ᱤᱧ ᱴᱮᱠ ᱠᱮᱴᱟᱜᱚᱨᱤ ᱴᱷᱮᱱ ᱡᱩᱫᱤ ᱯᱨᱚᱢᱳᱴ ᱛᱟᱦᱚᱞᱮ ᱤᱧᱟᱹᱜ ᱪᱮᱱᱮᱞ ᱜᱨᱳ ᱨᱮᱱᱟᱜ ᱢᱤᱫᱴᱤᱡ ᱪᱟᱱᱥ ᱛᱟᱦᱮᱱᱟ᱾ ᱟᱨ ᱟᱯᱮ ᱦᱚᱸᱧ ᱞᱟᱹᱭ ᱟᱯᱮ ᱠᱟᱱᱟ, ᱟᱯᱮ ᱡᱟᱦᱟᱱ ᱠᱮᱴᱟᱜᱚᱨᱤ, ᱟᱯᱮ ᱵᱞᱚᱜᱤᱝ ᱪᱮᱱᱮᱞ ᱦᱩᱭᱩᱜ, ᱨᱳᱥᱴᱤᱝ ᱪᱮᱱᱮᱞ ᱦᱩᱭᱩᱜ, ᱠᱚᱢᱮᱰᱤ ᱪᱮᱱᱮᱞ ᱦᱩᱭᱩᱜ, ᱡᱟᱦᱟᱱ ᱠᱮᱴᱟᱜᱚᱨᱤ ᱨᱮᱱᱟᱜ ᱜᱮ ᱪᱮᱱᱮᱞ ᱠᱟᱱᱟ, ᱟᱯᱮ ᱤᱱᱠᱟᱹ ᱨᱤᱞᱮᱴᱮᱰ ᱠᱮᱴᱟᱜᱚᱨᱤ ᱪᱮᱱᱮᱞ ᱴᱷᱮᱱ ᱟᱯᱮ ᱤᱭᱩᱴᱩᱵᱽ ᱪᱮᱱᱮᱞ ᱯᱨᱚᱢᱳᱴ ᱦᱚᱪᱚᱭ ᱯᱮ, ᱛᱟᱦᱚᱞᱮ ᱯᱷᱟᱭᱫᱟ ᱤᱱᱟᱹ ᱜᱮ ᱧᱟᱢᱚᱜᱼᱟ ᱡᱮ ᱤᱱᱟᱹ ᱠᱮᱴᱟᱜᱚᱨᱤ ᱢᱟᱱᱮ ᱟᱢᱨᱮᱱ ᱡᱟᱦᱟᱸᱭ ᱥᱟᱵᱥᱠᱨᱟᱭᱵᱟᱨ ᱛᱟᱦᱮᱸ ᱠᱟᱱᱟ ᱠᱚ, ᱱᱩᱠᱩ ᱢᱟ ᱮᱠᱤ ᱢᱟᱱᱮ ᱥᱮᱢ ᱥᱟᱵᱥᱠᱨᱟᱭᱵᱟᱨ, ᱟᱨ ᱤᱧ ᱨᱮᱱ ᱡᱟᱦᱟᱸ ᱥᱟᱵᱥᱠᱨᱟᱭᱵᱟᱨ ᱱᱩᱠᱩ ᱦᱚᱸ ᱥᱮᱢ ᱥᱟᱵᱥᱠᱨᱟᱭᱵᱟᱨ, ᱛᱟᱦᱚᱞᱮ ᱪᱤᱠᱟᱹᱜᱼᱟ ᱡᱮ ᱟᱢ ᱴᱷᱮᱱ ᱤᱧ ᱯᱨᱚᱢᱳᱴ ᱦᱚᱪᱚ ᱞᱮᱠᱷᱟᱱ ᱠᱤ ᱟᱢᱟᱜ ᱵᱷᱤᱰᱤᱭᱳ ᱤᱧ ᱴᱷᱮᱱ ᱥᱮᱭᱟᱨ ᱦᱚᱸ ᱥᱮᱭᱟᱨ ᱞᱮᱠᱷᱟᱱ ᱢᱤᱫᱴᱮᱱ ᱜᱮ ᱯᱷᱟᱭᱫᱟ ᱧᱟᱢᱚᱜᱼᱟ ᱡᱮ ᱥᱟᱵᱥᱠᱨᱟᱭᱵᱟᱨ ᱠᱚᱦᱚᱸ ᱵᱟᱲᱟᱭ ᱧᱟᱢᱟ ᱠᱚ ᱡᱮ ᱩᱱᱤ ᱫᱚ ᱤᱱᱟᱹ ᱨᱤᱞᱮᱴᱮᱰ ᱵᱷᱤᱰᱤᱭᱳ ᱜᱮ ᱟᱯᱞᱳᱰ ᱜᱮᱭᱟᱭ, ᱥᱮ ᱠᱚᱢᱮᱰᱤ, ᱪᱟᱦᱮ ᱠᱚᱢᱮᱰᱤ ᱦᱩᱭᱩᱜ, ᱪᱟᱦᱮ ᱵᱞᱚᱜᱤᱝ ᱦᱩᱭᱩᱜ, ᱪᱟᱦᱮ ᱨᱳᱥᱴᱤᱝ ᱦᱩᱭᱩᱜ, ᱪᱟᱦᱮ ᱴᱮᱠ ᱦᱩᱭᱩᱜ, ᱮᱠᱤ ᱠᱮᱴᱟᱜᱚᱨᱤ ᱨᱮᱱᱟᱜ ᱜᱮ ᱵᱷᱤᱰᱤᱭᱳ ᱟᱯᱞᱳᱰ ᱜᱮᱭᱟᱭ, ᱛᱚ ᱥᱟᱵᱥᱠᱨᱟᱭᱵᱟᱨ ᱠᱚ ᱦᱮᱡ ᱫᱟᱲᱮᱭᱟᱜᱼᱟ ᱠᱚ᱾ ᱛᱚ ᱜᱟᱛᱮ ᱠᱚ ᱵᱩᱡᱽ ᱫᱟᱲᱮᱭᱟᱜ ᱠᱟᱱᱟ ᱯᱮ, ᱟᱯᱮ ᱤᱱᱠᱟᱹ ᱨᱤᱞᱮᱴᱮᱰ ᱦᱚᱲ ᱴᱷᱮᱱ ᱥᱮ ᱤᱱᱠᱟᱹ ᱨᱤᱞᱮᱴᱮᱰ ᱤᱭᱩᱴᱩᱵᱟᱨ ᱴᱷᱮᱱ ᱟᱯᱮ ᱤᱭᱩᱴᱩᱵᱽ ᱪᱮᱱᱮᱞ ᱠᱚ ᱯᱨᱚᱢᱳᱴ ᱦᱚᱪᱚ ᱯᱮ, ᱛᱟᱦᱚᱞᱮ ᱟᱯᱮᱭᱟᱜ ᱦᱚᱸ ᱯᱷᱟᱭᱫᱟ ᱦᱩᱭᱩᱜᱼᱟ, ᱟᱭᱟᱜ ᱦᱚᱸ ᱯᱷᱟᱭᱫᱟ ᱦᱩᱭᱩᱜᱼᱟ᱾ ᱛᱚ ᱜᱟᱛᱮ ᱠᱚ ᱵᱩᱡᱽ ᱫᱟᱲᱮᱭᱟᱜ ᱠᱟᱱᱟ ᱯᱮ, ᱛᱮᱦᱮᱧᱟᱜ ᱵᱷᱤᱰᱤᱭᱳ ᱫᱚ ᱤᱱᱟᱹ ᱜᱮ ᱞᱟᱹᱭ ᱨᱮᱱᱟᱜ ᱛᱟᱦᱮᱸ ᱠᱟᱱᱟ ᱡᱮ ᱤᱭᱩᱴᱩᱵᱽ ᱪᱮᱱᱮᱞ ᱯᱨᱚᱢᱳᱴ ᱦᱚᱪᱚ ᱠᱟᱛᱮ ᱞᱟᱵᱷ ᱦᱮᱱᱟᱜᱼᱟ ᱥᱮ ᱵᱟᱝᱟ᱾ ᱛᱚ ᱜᱟᱛᱮ ᱠᱚ ᱤᱭᱩᱴᱩᱵᱽ ᱪᱮᱱᱮᱞ ᱯᱨᱚᱢᱳᱴ ᱦᱚᱪᱚ ᱠᱟᱛᱮ ᱞᱟᱵᱷ ᱢᱮᱱᱟᱜᱼᱟ᱾ ᱚᱵᱚᱥᱥᱳᱭ ᱡᱷᱚᱛᱚ ᱡᱤᱱᱤᱥ ᱨᱮᱜᱮ ᱞᱟᱵᱷ ᱢᱮᱱᱟᱜᱼᱟ, ᱡᱷᱚᱛᱚ ᱡᱤᱱᱤᱥ ᱨᱮᱜᱮ ᱞᱳᱠᱥᱟᱱ ᱦᱚᱸ ᱢᱮᱱᱟᱜᱼᱟ᱾ ᱛᱚ ᱤᱭᱩᱴᱩᱵᱽ ᱪᱮᱱᱮᱞ ᱯᱨᱚᱢᱳᱴ ᱦᱚᱪᱚ ᱞᱮᱠᱷᱟᱱ ᱵᱷᱟᱜᱮ ᱜᱮᱭᱟ᱾ ᱪᱮᱫᱟᱜ ᱤᱧ ᱞᱟᱹᱭᱫᱟ, ᱡᱩᱫᱤ ᱟᱢᱨᱮᱱ ᱵᱷᱤᱭᱩᱡᱽ ᱵᱟᱠᱚ ᱦᱤᱡᱩᱜ ᱠᱟᱱᱟ, ᱛᱟᱦᱚᱞᱮ ᱟᱢᱟᱜ ᱤᱭᱩᱴᱩᱵᱽ ᱪᱮᱱᱮᱞ ᱯᱨᱚᱢᱳᱴ ᱦᱚᱪᱚᱭ ᱢᱮ, ᱚᱵᱚᱥᱥᱳᱭ ᱞᱟᱵᱷ ᱢᱮᱱᱟᱜᱼᱟ, ᱚᱵᱚᱥᱥᱳᱭ ᱞᱟᱵᱷ ᱢᱮᱱᱟᱜᱼᱟ᱾ ᱛᱚ ᱜᱟᱛᱮ ᱠᱚ, ᱤᱧᱟᱹᱜ ᱯᱟᱦᱴᱟ ᱥᱮᱱ ᱟᱯᱮ ᱥᱟᱡᱮᱥᱴ ᱯᱮ, ᱡᱟᱦᱟᱸᱭ ᱪᱮᱱᱮᱞ ᱵᱟᱝ ᱜᱨᱳᱜ ᱠᱟᱱᱟ ᱥᱮ ᱡᱟᱦᱟᱸᱭ ᱤᱧ ᱞᱮᱠᱟᱱ ᱡᱩᱫᱤ ᱟᱨᱚ ᱟᱭᱢᱟ ᱠᱨᱤᱭᱮᱴᱟᱨ ᱠᱚ ᱢᱮᱱᱟᱜ ᱯᱮᱭᱟ, ᱡᱩᱫᱤ ᱪᱮᱱᱮᱞ ᱠᱚ ᱵᱟᱝ ᱜᱨᱳᱜ ᱠᱟᱱᱟ, ᱛᱟᱦᱚᱞᱮ ᱟᱯᱮ ᱤᱭᱩᱴᱩᱵᱽ ᱪᱮᱱᱮᱞ ᱯᱨᱚᱢᱳᱴ ᱦᱚᱪᱚᱭ ᱯᱮ᱾ ᱚᱠᱚᱭ ᱟᱯᱮ ᱧᱮᱞ ᱯᱮ, ᱚᱠᱚᱭ ᱤᱭᱩᱴᱩᱵᱟᱨ ᱪᱮᱱᱮᱞ ᱯᱨᱚᱢᱳᱴ ᱦᱚᱪᱚᱭᱮᱫᱟ, ᱟᱯᱮ ᱩᱱᱤ ᱴᱷᱮᱱ ᱜᱮ ᱯᱨᱚᱢᱳᱴ ᱦᱚᱪᱚᱭ ᱯᱮ᱾ ᱚᱵᱚᱥᱥᱳᱭ ᱟᱯᱮ ᱤᱭᱩᱴᱩᱵᱽ ᱨᱮ ᱥᱟᱠᱥᱮᱥ ᱯᱮ ᱧᱟᱢᱟ ᱯᱮ, ᱛᱚᱵᱮ ᱢᱚᱱᱮ ᱨᱮ ᱟᱥᱟ ᱵᱷᱚᱨᱥᱟ ᱫᱚᱦᱚ ᱠᱟᱜ ᱯᱮ, ᱚᱵᱚᱥᱥᱳᱭ ᱥᱟᱠᱥᱮᱥ ᱯᱮ ᱧᱟᱢᱟ᱾ ᱛᱚ ᱜᱟᱛᱮ ᱠᱚ ᱵᱩᱡᱽ ᱫᱟᱲᱮᱭᱟᱫᱟ ᱯᱮ, ᱛᱮᱦᱮᱧᱟᱜ ᱵᱷᱤᱰᱤᱭᱳ ᱫᱚ ᱤᱱᱟᱹ ᱜᱮ ᱞᱟᱹᱭ ᱨᱮᱱᱟᱜ ᱛᱟᱦᱮᱸ ᱠᱟᱱᱟ᱾ ᱛᱮᱦᱮᱧᱟᱜ ᱵᱷᱤᱰᱤᱭᱳ ᱠᱷᱚᱱᱟᱜ ᱡᱩᱫᱤ ᱡᱟᱦᱟᱸ ᱜᱮ ᱱᱚᱞᱮᱡᱽ ᱧᱟᱢ ᱠᱟᱫᱟ ᱯᱮ ᱥᱮ, ᱛᱟᱦᱚᱞᱮ ᱢᱤᱫᱴᱮᱱ ᱞᱟᱭᱤᱠ ᱫᱚ ᱮᱢᱟᱜ ᱛᱤᱧ ᱯᱮ᱾ ᱛᱚ ᱜᱟᱛᱮ ᱠᱚ, ᱱᱟᱯᱟᱭ ᱱᱮᱠᱥᱴ ᱵᱷᱤᱰᱤᱭᱳ ᱨᱮ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾